ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱤᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽ ᱜᱩᱰᱩ ᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱡᱮᱭᱥᱮ ᱠᱤ ᱛᱮᱦᱮᱧ ᱫᱚᱧ ᱵᱟᱲᱟᱭ ᱦᱚᱪᱚ ᱯᱮᱭᱟ ᱡᱮ ᱵᱟᱝᱢᱟ ᱵᱟᱲᱟᱭᱚᱜ ᱠᱟᱱᱟ ᱱᱚᱝᱠᱟ ᱜᱮ ᱡᱮ ᱵᱚᱞᱮ ᱥᱟᱭᱤᱰ ᱨᱮ ᱯᱮᱯᱟᱨ ᱠᱟᱴᱤᱝ ᱨᱮᱯᱮ ᱧᱮᱞ ᱫᱟᱲᱮᱭᱟᱜ ᱠᱟᱱ ᱜᱮᱭᱟ, ᱟᱵᱚᱨᱮᱱ ᱢᱟᱨᱤᱭᱟᱢ ᱦᱮᱢᱵᱨᱚᱢ, ᱡᱟᱦᱟᱸᱭ ᱦᱤᱨᱳᱭᱤᱱ, ᱯᱷᱮᱢᱟᱥ ᱦᱤᱨᱳᱭᱤᱱ ᱠᱟᱱᱟᱭ, ᱢᱟᱨᱤᱭᱟᱢ ᱦᱮᱢᱵᱨᱚᱢ ᱧᱩᱛᱩᱢ ᱛᱮᱵᱚᱱ ᱪᱤᱱᱦᱟᱹᱣ ᱠᱟᱫᱮᱭᱟ, ᱱᱟᱦᱟᱜ ᱱᱩᱭ ᱫᱚ ᱱᱤᱛᱚᱝ ᱮ ᱞᱟᱯᱟᱛᱟᱣ ᱠᱟᱱᱟ, ᱱᱟᱦᱟᱜ ᱠᱤᱰᱱᱟᱯ ᱟᱠᱟᱱᱟᱭ, ᱱᱚᱝᱠᱟ ᱵᱟᱲᱟᱭᱚᱜ ᱠᱟᱱᱟ᱾ ᱡᱟᱦᱟᱸ ᱞᱮᱠᱟ ᱯᱮᱯᱟᱨ ᱠᱟᱴᱤᱝ ᱨᱮᱠᱚ ᱚᱞ ᱟᱠᱟᱫᱼᱟ, ᱱᱚᱝᱠᱟ ᱜᱤᱧ ᱞᱟᱹᱭ ᱟᱯᱮ ᱠᱟᱱᱟ, ᱴᱷᱤᱠ ᱜᱮᱭᱟ? ᱱᱚᱣᱟ ᱜᱮ ᱵᱤᱥᱛᱟᱨᱤᱛ ᱵᱷᱟᱵᱮ ᱵᱚᱱ ᱜᱟᱞᱢᱟᱨᱟᱜᱼᱟ᱾ ᱱᱟᱦᱟᱜ ᱧᱮᱞ ᱯᱮ ᱢᱚᱸᱡᱽ ᱛᱮ ᱫᱷᱮᱭᱟᱱ ᱛᱮ, ᱱᱚᱰᱮ ᱯᱮᱯᱟᱨ ᱠᱟᱴᱤᱝ ᱨᱮ ᱪᱮᱫ ᱚᱞ ᱢᱮᱱᱟᱜᱼᱟ, ᱴᱷᱤᱠ ᱜᱮᱭᱟ? ᱪᱮᱫ ᱠᱚ ᱚᱞ ᱦᱚᱪᱚ ᱠᱟᱜᱼᱟ, ᱧᱮᱞ ᱫᱟᱲᱮᱭᱟᱜ ᱠᱟᱱᱟ ᱯᱮ ᱡᱮ ᱰᱩᱢᱠᱟ ᱢᱮ ᱥᱟᱱᱛᱟᱞᱤ ᱠᱟᱞᱟᱠᱟᱨ ᱟᱜᱽᱣᱟ, ᱴᱷᱤᱠ ᱜᱮᱭᱟ? ᱱᱚᱣᱟ ᱠᱟᱛᱷᱟ ᱠᱚ ᱢᱮᱱ ᱦᱚᱪᱚ ᱠᱟᱜᱼᱟ᱾ ᱛᱚ ᱱᱚᱣᱟ ᱫᱚ, ᱱᱚᱣᱟ ᱡᱟᱦᱟᱸ ᱟᱜᱽᱣᱟ ᱵᱚᱱ ᱧᱮᱞ ᱧᱟᱢ ᱮᱫᱟ, ᱱᱚᱣᱟ ᱫᱚ ᱢᱟᱨᱤᱭᱟᱢᱟᱜ ᱜᱮ ᱱᱟᱦᱟᱜ ᱠᱚ ᱢᱮᱱ ᱦᱚᱪᱚᱭᱮᱫᱟ, ᱢᱟᱨᱤᱭᱟᱢ ᱦᱮᱢᱵᱨᱚᱢᱟᱜ ᱜᱮᱠᱚ ᱢᱮᱱ ᱦᱚᱪᱚᱭᱮᱫᱟ ᱱᱟᱦᱟᱜ᱾ ᱱᱚᱣᱟ ᱜᱮ ᱯᱷᱩᱞ ᱰᱤᱴᱮᱞᱥ ᱵᱷᱟᱵᱮᱧ ᱵᱟᱲᱟᱭ ᱦᱚᱪᱚ ᱵᱚᱱᱟ ᱡᱮ ᱱᱚᱣᱟ ᱜᱷᱚᱴᱚᱱᱟ ᱪᱮᱫ ᱠᱟᱱᱟ ᱟᱨ ᱪᱮᱫ ᱞᱮᱠᱟᱛᱮ ᱜᱷᱚᱴᱟᱣ ᱠᱟᱱᱟ ᱱᱚᱣᱟ, ᱴᱷᱤᱠ ᱜᱮᱭᱟ? ᱛᱚ ᱟᱢ ᱫᱷᱟᱹᱨᱤᱡ ᱛᱟᱦᱮᱱ ᱛᱟᱵᱚᱱ ᱯᱮ ᱟᱨ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ, ᱴᱷᱤᱠ ᱜᱮᱭᱟ? ᱟᱨ ᱚᱱᱟᱛᱮᱧ ᱢᱮᱱᱟ, ᱡᱟᱦᱟᱸᱭ ᱜᱟᱛᱮ ᱡᱩᱫᱤ ᱱᱟᱣᱟ ᱜᱮᱯᱮ ᱛᱟᱦᱮᱱ ᱛᱟᱵᱚᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱦᱮᱸ, ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱞᱟᱹᱭ ᱦᱚᱪᱚ ᱟᱠᱟᱫᱼᱟ᱾ ᱪᱚᱞᱚ ᱭᱟᱨ ᱜᱟᱛᱮ ᱠᱚ, ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱡᱮ ᱟᱵᱚᱨᱮᱱ ᱯᱷᱮᱢᱟᱥ ᱦᱤᱨᱳᱭᱤᱱ ᱡᱟᱦᱟᱸᱭ ᱫᱚ ᱢᱟᱨᱤᱭᱟᱢ ᱦᱮᱢᱵᱨᱚᱢ, ᱦᱮᱸ ᱜᱟᱛᱮ ᱠᱚ, ᱱᱩᱭ ᱜᱮ ᱛᱮᱦᱮᱧ ᱫᱚᱭ ᱟᱫ ᱟᱠᱟᱱ ᱛᱟᱵᱚᱱᱟ ᱥᱮ ᱠᱤᱰᱱᱟᱯ ᱟᱠᱟᱱ ᱛᱟᱵᱚᱱᱟ᱾ ᱱᱟᱦᱟᱜ 5-6 ᱫᱤᱱ, 7 ᱫᱤᱱ ᱫᱷᱚᱨᱮ ᱱᱟᱦᱟᱜ ᱵᱟᱝᱜᱮ ᱧᱮᱞ ᱛᱤᱭᱳᱜᱚᱜ ᱠᱟᱱᱟ ᱚᱲᱟᱜ ᱠᱚᱨᱮ ᱦᱚᱸ, ᱥᱮ ᱠᱳᱱᱳ ᱤᱱᱥᱴᱟᱜᱨᱟᱢ ᱠᱚᱨᱮ, ᱯᱷᱮᱥᱵᱩᱠ ᱠᱚᱨᱮ ᱦᱚᱸ ᱠᱳᱱᱳ ᱟᱛᱟ ᱯᱟᱛᱟ ᱵᱟᱹᱱᱩᱜ ᱛᱟᱭᱟ, ᱥᱮ ᱵᱟᱝ ᱚᱲᱟᱜ ᱨᱮᱱ ᱦᱚᱲ ᱡᱟᱦᱟᱸᱭ ᱠᱟᱱᱟ ᱠᱚ, ᱟᱡ ᱨᱮᱱ ᱜᱚᱜᱚ ᱚᱠᱚᱭ ᱠᱟᱱᱟᱭ, ᱟᱡ ᱨᱮᱱ ᱵᱚᱭᱦᱟ ᱚᱠᱚᱭ ᱠᱟᱱᱟᱭ, ᱱᱩᱠᱩ ᱟᱭᱟᱜ ᱯᱷᱮᱢᱤᱞᱤ ᱨᱮᱱ ᱦᱚᱲ ᱛᱤᱱᱟᱹᱜ ᱜᱟᱱ ᱢᱮᱱᱟᱜ ᱠᱚᱣᱟ, ᱡᱚᱛᱚ ᱦᱚᱲ ᱠᱷᱚᱡᱽ ᱠᱷᱚᱡᱽ ᱛᱚᱞᱟᱥ ᱛᱚᱞᱟᱥ ᱛᱮᱠᱚ ᱞᱟᱸᱜᱟ ᱪᱟᱵᱟᱭᱮᱱᱟ᱾ ᱦᱮᱸ ᱜᱟᱛᱮ ᱠᱚ, ᱠᱷᱚᱡᱽ ᱛᱚᱞᱟᱥ ᱛᱚᱞᱟᱥ ᱛᱮᱠᱚ ᱞᱟᱸᱜᱟ ᱪᱟᱵᱟᱭᱮᱱᱟ᱾ ᱵᱟᱝᱢᱟ ᱱᱚᱝᱠᱟ ᱵᱟᱲᱟᱭᱚᱜ ᱠᱟᱱᱟ, ᱡᱟᱦᱟᱸᱭ ᱢᱟᱨᱤᱭᱟᱢ ᱦᱮᱢᱵᱨᱚᱢ ᱨᱮᱱ ᱟᱡ ᱜᱚᱜᱚ, ᱴᱷᱤᱠ ᱜᱮᱭᱟ, ᱵᱚᱲᱠᱤ ᱢᱩᱨᱢᱩ, ᱱᱟᱦᱟᱜ ᱱᱩᱭ ᱫᱚ ᱱᱟᱦᱟᱜ ᱛᱷᱟᱱᱟ ᱨᱮ ᱪᱟᱞᱟᱣ ᱠᱟᱛᱮ ᱛᱷᱟᱱᱟ ᱨᱮ ᱠᱮᱥ ᱮ ᱫᱟᱨᱡᱽ ᱠᱟᱜᱼᱟ᱾ ᱵᱟᱝᱢᱟ ᱵᱟᱲᱟᱭᱚᱜ ᱠᱟᱱᱟ ᱱᱚᱝᱠᱟ ᱜᱮ ᱡᱮ ᱵᱚᱞᱮ ᱡᱟᱦᱟᱸᱭ ᱨᱟᱡᱤᱵ ᱢᱩᱨᱢᱩ ᱧᱩᱛᱩᱢᱟᱱ ᱢᱤᱫᱴᱮᱡ ᱠᱚᱲᱟ ᱢᱮᱱᱟᱭᱟ, ᱨᱟᱡᱤᱵ ᱢᱩᱨᱢᱩ ᱧᱩᱛᱩᱢᱟᱱ ᱢᱤᱫᱴᱮᱡ ᱠᱚᱲᱟ ᱢᱮᱱᱟᱭᱟ, ᱱᱩᱭ ᱥᱚᱸᱜᱮ ᱜᱮ ᱟᱹᱰᱤ ᱠᱟᱡᱟᱠ ᱢᱮᱞ ᱡᱳᱞ ᱮ ᱛᱟᱦᱮᱸ ᱠᱟᱱᱟ᱾ ᱟᱨ ᱱᱚᱝᱠᱟ ᱵᱟᱲᱟᱭᱚᱜ ᱠᱟᱱᱟ ᱡᱮ ᱱᱩᱭ ᱨᱟᱡᱤᱵ ᱢᱩᱨᱢᱩ ᱦᱚᱸ ᱵᱟᱝ ᱮ ᱧᱮᱞ ᱛᱤᱭᱳᱜ ᱠᱟᱱᱟ, ᱢᱟᱨᱤᱭᱟᱢ ᱢᱩᱨᱢᱩ ᱵᱟᱝ ᱮ ᱧᱮᱞ ᱧᱟᱢᱚᱜ ᱠᱟᱱᱟ, ᱢᱟᱨᱤᱭᱟᱢ ᱦᱮᱢᱵᱨᱚᱢ ᱵᱟᱝ ᱮ ᱧᱮᱞ ᱧᱟᱢᱚᱜ ᱠᱟᱱᱟ᱾ ᱚᱱᱟ ᱥᱟᱶ ᱥᱟᱶᱛᱮ ᱢᱟᱨᱤᱭᱟᱢ ᱦᱮᱢᱵᱨᱚᱢ ᱨᱮᱱ ᱡᱟᱦᱟᱸᱭ ᱡᱚᱴᱟᱣ ᱢᱮᱱᱟᱭᱟ, ᱡᱟᱦᱟᱸᱭ ᱜᱟᱛᱮ ᱢᱮᱱᱟᱭᱟ, ᱡᱟᱦᱟᱸᱭ ᱨᱟᱡᱤᱵ ᱢᱩᱨᱢᱩ, ᱱᱟᱦᱟᱜ ᱱᱩᱭ ᱦᱚᱸ ᱵᱟᱭ ᱧᱮᱞ ᱛᱤᱭᱳᱜ ᱠᱟᱱᱟ᱾ ᱥᱮ ᱱᱚᱝᱠᱟ ᱵᱟᱲᱟᱭᱚᱜ ᱠᱟᱱᱟ ᱩᱱᱤᱭᱟᱜ ᱠᱟᱨ, ᱡᱟᱦᱟᱸ ᱱᱟᱣᱟ ᱠᱟᱨ ᱮ ᱠᱤᱨᱤᱧ ᱞᱮᱫᱟ, ᱚᱱᱟ ᱠᱟᱨ ᱦᱚᱸ ᱵᱟᱝ ᱧᱮᱞ ᱛᱤᱭᱳᱜ ᱠᱟᱱ ᱛᱟᱭᱟ᱾ ᱟᱨ ᱥᱮ ᱵᱟᱝ ᱩᱱᱤᱭᱟᱜ ᱢᱳᱵᱟᱭᱤᱞ ᱡᱟᱦᱟᱸ ᱠᱟᱱᱟ, ᱢᱳᱵᱟᱭᱤᱞ ᱨᱮᱦᱚᱸ ᱯᱷᱳᱱ ᱵᱟᱝ ᱞᱟᱜᱟᱜ ᱠᱟᱱᱟ᱾ ᱦᱮᱸ ᱜᱟᱛᱮ ᱠᱚ, ᱢᱳᱵᱟᱭᱤᱞ ᱨᱮᱦᱚᱸ ᱯᱷᱳᱱ ᱵᱟᱝ ᱞᱟᱜᱟᱜ ᱠᱟᱱᱟ᱾ ᱛᱚ ᱠᱟᱨᱚᱱ ᱪᱮᱫ, ᱵᱮᱯᱟᱨ ᱪᱮᱫ, ᱠᱳᱱᱳ ᱵᱟᱝᱠᱚ ᱵᱩᱡᱷᱟᱹᱣᱮᱫ ᱠᱟᱱᱟ ᱟᱠᱚ ᱚᱲᱟᱜ ᱨᱮᱱ ᱦᱚᱲ ᱦᱚᱸ, ᱥᱮ ᱟᱵᱚ ᱦᱚᱸᱵᱚᱱ ᱧᱮᱞᱮᱫ ᱠᱟᱱ ᱜᱮᱭᱟ ᱟᱵᱚᱣᱟᱜ ᱤᱱᱥᱴᱟᱜᱨᱟᱢ ᱥᱮ ᱯᱷᱮᱥᱵᱩᱠ ᱨᱮ, ᱴᱩᱭᱴᱟᱨ ᱨᱮ ᱚᱠᱟᱴᱟᱜ ᱵᱷᱤᱰᱤᱭᱳ ᱠᱚ ᱵᱟᱝ ᱦᱤᱡᱩᱜ ᱠᱟᱱ ᱛᱟᱭᱟ, ᱟᱨ ᱥᱮ ᱵᱟᱝ ᱠᱳᱱᱳ ᱟᱛᱟ ᱯᱟᱛᱟ ᱜᱮ ᱵᱟᱹᱱᱩᱜ ᱛᱟᱭᱟ ᱡᱮ ᱚᱠᱟᱛᱮ ᱪᱟᱞᱟᱣ ᱮᱱᱟ, ᱚᱠᱟᱛᱮ ᱵᱟᱝ᱾ ᱛᱮᱦᱮᱧ ᱢᱤᱫᱴᱮᱡ ᱦᱚᱲ 6-7 ᱫᱤᱱ, 8 ᱫᱤᱱ, 10 ᱫᱤᱱ ᱫᱷᱚᱨᱮ ᱜᱟᱭᱮᱵ ᱨᱮ ᱛᱟᱦᱮᱱᱟ, ᱛᱟᱦᱚᱞᱮ ᱫᱚ ᱚᱠᱟ ᱞᱮᱠᱟ ᱟᱵᱚ ᱫᱚᱵᱚᱱ ᱢᱚᱱᱮ ᱫᱟᱲᱮᱭᱟᱜᱼᱟ? ᱥᱮ ᱚᱲᱟᱜ ᱨᱮᱱ ᱦᱚᱲ ᱡᱟᱦᱟᱸᱭ ᱢᱮᱱᱟᱜ ᱠᱚᱣᱟ, ᱩᱱᱠᱩᱣᱟᱜ ᱢᱚᱱᱮ ᱨᱮ ᱪᱮᱫ ᱞᱮᱠᱟ ᱵᱩᱡᱷᱟᱹᱜᱼᱟ? ᱟᱨ ᱟᱯᱮ ᱯᱮ ᱵᱟᱲᱟᱭ ᱜᱮᱭᱟ ᱡᱮ ᱫᱤᱱ ᱫᱩᱱᱤᱭᱟᱹ ᱨᱮ ᱪᱮᱫ ᱪᱟᱞᱟᱜ ᱠᱟᱱᱟ ᱢᱮᱱᱛᱮ, ᱦᱮᱸ ᱥᱮ ᱵᱟᱝ? ᱫᱤᱱ ᱫᱩᱱᱤᱭᱟᱹ ᱨᱮ ᱪᱮᱫ ᱪᱟᱞᱟᱜ ᱠᱟᱱᱟ ᱢᱮᱱᱛᱮ᱾ ᱟᱨ ᱯᱮ ᱵᱟᱲᱟᱭ ᱜᱮᱭᱟ ᱱᱚᱣᱟ ᱦᱚᱸ ᱡᱮ ᱵᱚᱞᱮ ᱱᱤᱭᱟᱹ ᱞᱟᱦᱟᱨᱮ ᱢᱤᱫᱴᱮᱡ ᱠᱩᱲᱤ ᱜᱤᱫᱽᱨᱟᱹ ᱵᱚᱨᱫᱷᱚᱢᱟᱱ ᱰᱤᱥᱴᱨᱤᱠᱴ ᱨᱮᱱ ᱡᱟᱦᱟᱸ ᱢᱟᱹᱭ ᱵᱤᱴᱤ ᱠᱚ ᱜᱚᱡ ᱞᱮᱫᱮᱭᱟ, ᱱᱚᱝᱠᱟ ᱠᱟᱛᱮ ᱠᱚ ᱵᱚᱸᱜᱟ ᱛᱟᱞᱟ ᱦᱩᱭ ᱞᱮᱱ ᱛᱟᱭᱟ᱾ ᱛᱚ ᱱᱚᱣᱟ ᱠᱚ ᱡᱮᱴᱟ ᱜᱷᱚᱴᱚᱱᱟ ᱢᱮᱱᱟᱜᱼᱟ, ᱱᱚᱣᱟ ᱠᱚ ᱜᱷᱚᱴᱚᱱᱟ ᱟᱹᱣᱨᱤ ᱪᱟᱵᱟ ᱪᱟᱵᱟ ᱛᱮᱜᱮ ᱱᱟᱦᱟᱜ ᱟᱵᱚᱨᱮᱱ ᱥᱟᱱᱛᱟᱞᱤ ᱦᱤᱨᱳᱭᱤᱱ ᱡᱟᱦᱟᱸᱭ ᱢᱟᱨᱤᱭᱟᱢ ᱦᱮᱢᱵᱨᱚᱢ, ᱱᱩᱭ ᱥᱮᱫ ᱦᱚᱸ ᱪᱟᱯᱟᱣ ᱠᱟᱱᱟ᱾ ᱮᱵᱟᱨ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱱᱟᱥᱮᱭᱟ, ᱱᱚᱣᱟ ᱫᱚ ᱟᱵᱚ ᱱᱤᱡᱮ ᱢᱚᱪᱟ ᱛᱮᱫᱚ ᱞᱟᱹᱭ ᱠᱟᱛᱮ ᱫᱚ ᱵᱟᱝ ᱜᱮᱯᱮ ᱯᱟᱹᱛᱭᱟᱹᱜᱼᱟ ᱥᱮ ᱵᱟᱝ ᱤᱧ ᱯᱟᱹᱛᱭᱟᱹᱣ ᱦᱚᱪᱚ ᱫᱟᱲᱮ ᱯᱮᱭᱟ᱾ ᱱᱟᱦᱟᱜ ᱚᱱᱟ ᱯᱮᱯᱟᱨ ᱨᱮ ᱡᱟᱦᱟᱸ ᱢᱮᱱᱟᱜᱼᱟ, ᱯᱮᱯᱟᱨ ᱨᱮᱠᱚ ᱚᱞ ᱦᱚᱪᱚ ᱠᱟᱜᱼᱟ, ᱯᱮᱯᱟᱨ ᱨᱮ ᱚᱞ ᱚᱱᱩᱡᱟᱭᱤ, ᱯᱮᱯᱟᱨ ᱨᱮᱱᱟᱜ ᱚᱞ ᱟᱫᱷᱟᱨ ᱛᱮᱜᱮ ᱤᱧ ᱫᱚ ᱱᱟᱦᱟᱜ ᱤᱧ ᱞᱟᱹᱭ ᱯᱮ ᱠᱟᱱᱟ, ᱡᱟᱦᱟᱸ ᱫᱚ ᱥᱟᱭᱤᱰ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ ᱱᱚᱣᱟ ᱨᱮ, ᱴᱷᱤᱠ ᱜᱮᱭᱟ᱾ ᱛᱚ ᱪᱚᱞᱚ ᱱᱚᱣᱟ ᱯᱮᱯᱟᱨ ᱜᱮᱵᱚᱱ ᱯᱟᱲᱦᱟᱣ ᱠᱟᱜ ᱞᱮᱜᱮ, ᱥᱟᱹᱨᱤ ᱪᱮᱫ ᱠᱟᱱᱟ ᱱᱟᱥᱮ ᱪᱮᱫ ᱠᱟᱱᱟ, ᱛᱟᱦᱚᱞᱮ ᱠᱷᱟᱱ ᱵᱚᱱ ᱵᱩᱡᱷᱟᱹᱣ ᱧᱟᱢ ᱫᱟᱲᱮᱭᱟᱜᱼᱟ, ᱴᱷᱤᱠ ᱜᱮᱭᱟ᱾ ᱛᱚ ᱭᱟᱨ ᱜᱟᱛᱮ ᱠᱚ, ᱧᱮᱞ ᱫᱟᱲᱮᱭᱟᱜ ᱠᱟᱱ ᱜᱮᱭᱟ ᱯᱮ ᱡᱮ ᱯᱮᱯᱟᱨ ᱠᱟᱴᱤᱝ ᱨᱮ ᱪᱮᱫ ᱚᱞ ᱢᱮᱱᱟᱜᱼᱟ᱾ ᱡᱮ ᱯᱮᱯᱟᱨ ᱠᱟᱴᱤᱝ ᱨᱮ ᱱᱚᱣᱟ ᱜᱮ ᱚᱞ ᱢᱮᱱᱟᱜᱼᱟ ᱡᱮ ᱵᱚᱞᱮ ᱫᱩᱢᱠᱟ ᱢᱮ ᱥᱟᱱᱛᱟᱞᱤ ᱠᱟᱞᱟᱠᱟᱨ ᱟᱜᱩᱵᱟ᱾ ᱦᱮᱸ ᱜᱟᱛᱮ ᱠᱚ, ᱱᱚᱣᱟ ᱠᱚ ᱚᱞ ᱠᱟᱜᱼᱟ, ᱢᱟᱱᱮ ᱟᱵᱚᱨᱮᱱ ᱥᱟᱱᱛᱟᱞᱤ ᱯᱷᱮᱢᱟᱥ ᱦᱤᱨᱳᱭᱤᱱ ᱡᱟᱦᱟᱸᱭ ᱠᱤᱰᱱᱮᱯ ᱟᱠᱟᱱᱟ ᱥᱮ ᱱᱤᱛᱚᱝ ᱞᱟᱯᱟᱛᱟᱣ ᱠᱟᱱᱟ, ᱚᱱᱟ ᱨᱮᱱᱟᱜ ᱱᱤᱭᱩᱡᱽ ᱠᱚ ᱮᱢ ᱠᱟᱜᱼᱟ᱾ ᱧᱮᱞ ᱫᱟᱲᱮᱭᱟᱜ ᱠᱟᱱ ᱜᱮᱭᱟ ᱯᱮ᱾ ᱛᱚ ᱜᱟᱛᱮ ᱠᱚ, ᱯᱮᱯᱟᱨ ᱠᱟᱴᱤᱝ ᱨᱮ ᱱᱚᱣᱟ ᱜᱮ ᱚᱞ ᱢᱮᱱᱟᱜᱼᱟ, दुमका की संताली एल्बम की कलाकार मरियम हेम्ब्रम, 22 वर्ष के उम्र का आरोप लगाया गया है। मरियम का मोबाइल भी बंद है। ᱴᱷᱤᱠ ᱜᱮᱭᱟ, ᱛᱚ ᱱᱤᱱᱟᱹᱜ ᱫᱷᱟᱹᱨᱤᱡ ᱜᱤᱧ ᱟᱸᱡᱚᱢ ᱟᱵᱚᱱ ᱠᱟᱱᱟ᱾ ᱱᱟᱦᱟᱜ ᱱᱚᱣᱟ ᱯᱮᱯᱟᱨ ᱠᱟᱴᱤᱝ ᱡᱟᱦᱟᱸ ᱠᱟᱱᱟ, ᱱᱚᱣᱟ ᱪᱮᱱᱮᱞ ᱨᱮᱜᱮᱧ ᱮᱢ ᱠᱟᱜ ᱠᱟᱱᱟ, ᱧᱮᱞ ᱛᱟᱵᱚᱱ ᱯᱮ, ᱯᱟᱲᱦᱟᱣ ᱠᱟᱛᱮ ᱧᱮᱞ ᱛᱟᱵᱚᱱ ᱯᱮ, ᱥᱟᱹᱨᱤ ᱪᱮᱫ ᱠᱟᱱᱟ ᱱᱟᱥᱮ ᱪᱮᱫ ᱠᱟᱱᱟ ᱵᱩᱡᱷᱟᱹᱣ ᱧᱟᱢ ᱫᱟᱲᱮᱭᱟᱜᱼᱟ ᱯᱮ, ᱴᱷᱤᱠ ᱜᱮᱭᱟ᱾ ᱛᱚ ᱚᱱᱟᱛᱮᱧ ᱢᱮᱱᱟ ᱜᱟᱛᱮ ᱠᱚ, ᱟᱹᱰᱤ ᱥᱟᱵᱫᱷᱟᱱ ᱯᱮ ᱛᱟᱦᱮᱱ ᱛᱟᱵᱚᱱᱟ, ᱟᱹᱰᱤ ᱢᱚᱸᱡᱽ ᱛᱮᱯᱮ ᱛᱟᱦᱮᱱ ᱛᱟᱵᱚᱱᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ ᱫᱤᱥᱚᱢ ᱫᱩᱱᱤᱭᱟᱹ ᱨᱮ ᱪᱮᱫ ᱪᱟᱞᱟᱜ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱯᱮᱯᱟᱨ ᱠᱟᱴᱤᱝ ᱛᱟᱦᱮᱸ ᱠᱟᱱᱟ, ᱚᱱᱟ ᱵᱚᱱ ᱧᱮᱞ ᱠᱮᱫᱟ᱾ ᱯᱮᱯᱟᱨ ᱠᱟᱴᱤᱝ ᱧᱮᱞ ᱠᱟᱛᱮ ᱡᱮ ᱪᱮᱫ ᱵᱚᱱ ᱵᱩᱡᱷᱟᱹᱣ ᱠᱮᱫᱟ? ᱡᱩᱫᱤ ᱡᱟᱦᱟᱱᱟᱜ ᱵᱚᱱ ᱵᱩᱡᱷᱟᱹᱣᱮᱫ ᱠᱟᱱ ᱠᱷᱟᱡ, ᱛᱟᱦᱚᱞᱮ ᱟᱵᱚ ᱟᱯᱮᱭᱟᱜ ᱠᱚᱢᱮᱱᱴ, ᱡᱮᱴᱟ ᱟᱯᱮᱭᱟᱜ ᱚᱯᱤᱱᱤᱭᱚᱱ ᱡᱟᱦᱟᱸ ᱢᱮᱱᱟᱜᱼᱟ, ᱠᱚᱢᱮᱱᱴ ᱵᱚᱠᱥ ᱨᱮ ᱚᱵᱚᱥᱥᱳᱭ ᱯᱮ ᱵᱟᱲᱟᱭ ᱦᱚᱪᱚᱧᱟ, ᱟᱨ ᱚᱱᱟ ᱨᱮᱱᱟᱜ ᱨᱤᱯᱞᱟᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱱᱚᱰᱮ ᱛᱮᱜᱮ ᱵᱷᱤᱰᱤᱭᱳ ᱪᱟᱵᱟᱭᱮᱫ ᱠᱟᱱᱟ, ᱢᱩᱪᱟᱹᱫ ᱠᱟᱱᱟ᱾ ᱢᱩᱪᱟᱹᱫ ᱨᱮ ᱡᱚᱦᱟᱨ᱾